ᱦᱚᱸ, ᱦᱚᱸ, ᱦᱟᱯᱮ ᱚᱸᱰᱮ ᱠᱷᱚᱱ᱾ ᱪᱚᱞᱚ ᱞᱟᱹᱭ ᱛᱟᱵᱚᱱ ᱯᱮ᱾ ᱮᱞᱠᱷᱟ ᱨᱮᱭᱟᱜ ᱜᱟᱵᱟᱱ᱾ ᱮᱞ ᱟ ᱠᱷᱟ, ᱮᱞᱠᱷᱟ᱾ ᱮ ᱮᱞ ᱟ ᱠᱷᱟ, ᱮᱞᱠᱷᱟ᱾ ᱞᱮᱠᱷᱟ᱾ ᱮᱞ ᱮ ᱟ ᱠᱷᱟ, ᱞᱮᱠᱷᱟ᱾ ᱮᱞ᱾ ᱮᱞ᱾ ᱮᱞ ᱨᱮᱭᱟᱜ ᱜᱟᱵᱟᱱ ᱞᱟᱹᱭ ᱯᱮ᱾ ᱮ ᱮᱞ, ᱮᱞ᱾ ᱥᱮᱞᱮᱫ ᱨᱮᱱᱟᱜ᱾ ᱮᱥ ᱮ ᱮᱞ ᱮ ᱮᱫ, ᱥᱮᱞᱮᱫ᱾ ᱮᱱᱮᱞ ᱨᱮᱱᱟᱜ᱾ ᱮ ᱮᱱ ᱮ ᱮᱞ, ᱮᱱᱮᱞ᱾ ᱵᱷᱮᱜᱮᱫ ᱨᱮᱱᱟᱜ᱾ ᱵᱷᱮ ᱮ ᱜᱮ ᱮᱫ, ᱵᱷᱮᱜᱮᱫ᱾ ᱫᱟᱣᱟᱲ ᱨᱮᱱᱟᱜ᱾ ᱟ ᱫᱟ ᱣ ᱟᱲ, ᱫᱟᱣᱟᱲ᱾ ᱜᱟᱵᱟᱲ ᱨᱮᱱᱟᱜ᱾ ᱟ ᱜᱟ ᱵᱟ ᱟᱲ, ᱜᱟᱵᱟᱲ᱾ ᱦᱟᱴᱟᱲ ᱨᱮᱱᱟᱜ᱾ ᱟ ᱦ ᱟ ᱴ ᱟᱲ, ᱦᱟᱴᱟᱲ᱾ ᱮᱞᱥᱚᱝ ᱨᱮᱱᱟᱜ᱾ ᱮ ᱞ ᱥᱚ ᱝ, ᱮᱞᱥᱚᱝ᱾ ᱢᱤᱫ ᱨᱮᱱᱟᱜ᱾ ᱤ ᱢᱤᱫ, ᱢᱤᱫ᱾ ᱜᱮᱞ ᱨᱮᱱᱟᱜ᱾ ᱜᱮ ᱜᱮ ᱞ, ᱜᱮᱞ᱾ ᱥᱟᱭ ᱨᱮᱱᱟᱜ᱾ ᱟ ᱥ ᱟᱭ, ᱥᱟᱭ᱾ ᱜᱮᱥᱟᱭ ᱨᱮᱱᱟᱜ᱾ ᱮ ᱜᱮ ᱟ ᱥ ᱟᱭ, ᱜᱮᱥᱟᱭ᱾ ᱥᱟᱥᱟᱭ ᱨᱮᱱᱟᱜ᱾ ᱟ ᱥ ᱟ ᱥ ᱟᱭ, ᱥᱟᱥᱟᱭ᱾ ᱯᱩᱸᱡᱤ ᱨᱮᱱᱟᱜ᱾ ᱯᱩ ᱯᱩ ᱤ ᱡᱤ, ᱯᱩᱸᱡᱤ᱾ ᱵᱷᱮᱜᱮᱫ ᱨᱮᱱᱟᱜ᱾ ᱮ ᱵᱷᱮ ᱮ ᱜᱮ ᱮᱫ, ᱵᱷᱮᱜᱮᱫ᱾ ᱚᱨᱡᱚ ᱨᱮᱱᱟᱜ᱾ ᱚ ᱨ ᱚ ᱡᱚ, ᱚᱨᱡᱚ᱾ ᱜᱟᱵᱟᱲᱪᱟᱜ ᱨᱮᱱᱟᱜ᱾ ᱟ ᱵᱟ ᱟ ᱜᱟ ᱟᱲ ᱟ ᱪ ᱟᱜ, ᱜᱟᱵᱟᱲᱪᱟᱜ᱾ ᱜᱟᱵᱟᱲᱪᱟᱜ, ᱫᱚᱦᱲᱟ ᱞᱟᱹᱭ ᱯᱮ, ᱜᱟᱵᱟᱲᱪᱟᱜ ᱨᱮᱱᱟᱜ᱾ ᱟ ᱜᱟ ᱵᱟ ᱟᱲ ᱟ ᱪ ᱟᱜ, ᱜᱟᱵᱟᱲᱪᱟᱜ᱾ ᱜᱟᱵᱟᱲᱦᱟ᱾ ᱟ ᱜᱟ ᱵᱟ ᱟ ᱦ ᱟ᱾ ᱟᱜ ᱟ᱾ ᱟᱜ ᱟ᱾ ᱟᱵ ᱟ᱾ ᱟᱵ ᱟ᱾ ᱟᱲ᱾ ᱟᱲ᱾ ᱟᱦ ᱟ᱾ ᱟᱦ ᱟ᱾ ᱜᱟᱵᱟᱲᱦᱟ᱾ ᱜᱟᱵᱟᱲᱦᱟ᱾ ᱜᱟᱲᱟ᱾ ᱜᱟᱲᱟ᱾ ᱟᱜ ᱟ ᱟᱲ ᱟ, ᱜᱟᱲᱟ᱾ ᱟᱜ ᱟ ᱟᱲ ᱟ, ᱜᱟᱲᱟ᱾ ᱦᱟᱴᱟᱲ᱾ ᱦᱟᱴ ᱟ ᱴ ᱟᱲ, ᱦᱟᱴᱟᱲ᱾ ᱟ ᱦ ᱟ ᱴ ᱟ ᱟᱲ, ᱦᱟᱴᱟᱲ᱾ ᱦᱟᱴᱟᱲᱪᱟᱜ᱾ ᱦᱟᱴᱟᱲᱪᱟᱜ ᱞᱟᱹᱭ ᱯᱮ᱾ ᱟ ᱦ ᱟ ᱴ ᱟᱲ ᱪ ᱟᱜ, ᱦᱟᱴᱟᱲᱪᱟᱜ᱾ ᱦᱟᱲᱟ᱾ ᱟ ᱦ ᱟ ᱲ ᱟ, ᱦᱟᱲᱟ᱾ ᱟ ᱦ ᱟ ᱲ ᱟ, ᱦᱟᱲᱟ᱾ ᱟ ᱦ ᱟ ᱟᱦ, ᱟ᱾ ᱟᱦ, ᱟ᱾ ᱟᱲ, ᱟ᱾ ᱟᱲ, ᱟ᱾ ᱦᱟᱲᱟ᱾ ᱦᱟᱲᱟ᱾ ᱦᱟᱴᱟᱲᱥᱟ᱾ ᱦᱟᱴᱟᱲᱥᱟ᱾ ᱟᱦ, ᱟ, ᱟᱴ, ᱟ, ᱟᱲ᱾ ᱟᱦ, ᱟ, ᱟᱴ, ᱟ, ᱟᱲ᱾ ᱟᱥ, ᱟ᱾ ᱟᱥ, ᱟ᱾ ᱦᱟᱴᱟᱲᱥᱟ᱾ ᱦᱟᱴᱟᱲᱥᱟ᱾ ᱪᱚᱞᱚ ᱫᱚᱦᱲᱟ ᱞᱮᱯᱮ᱾ ᱜᱟᱵᱟᱲ ᱪᱟ, ᱦᱮᱸ? ᱟᱜ, ᱟ, ᱟᱵ, ᱟ, ᱟᱲ᱾ ᱟᱜᱟ, ᱟᱵᱟ, ᱟᱲ᱾ ᱟᱪ, ᱟ᱾ ᱟᱪᱟ᱾ ᱜᱟᱵᱟᱲ ᱪᱟ᱾ ᱜᱟᱵᱟᱲ ᱪᱟ᱾ ᱜᱟᱵᱟᱲ ᱦᱟ᱾ ᱜᱟᱵᱟᱲ ᱦᱟ᱾ ᱟᱜ, ᱟ, ᱟᱵ, ᱟ, ᱟᱲ᱾ ᱟᱜᱟ, ᱟᱵᱟ, ᱟᱲ᱾ ᱟᱦ, ᱟ᱾ ᱟᱦ, ᱟ᱾ ᱜᱟᱵᱟᱲ ᱦᱟ᱾ ᱜᱟᱵᱟᱲ ᱦᱟ᱾ ᱜᱟᱲᱟ᱾ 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 ᱟᱜ, ᱟ, ᱟᱲ, ᱟ, ᱜᱟᱲᱟ᱾ ᱟᱜᱟ, ᱟᱲ, ᱟ, ᱜᱟᱲᱟ᱾ ᱦᱟᱴᱟᱲ᱾ ᱦᱟᱴᱟᱲ᱾ ᱟᱦ, ᱟ, ᱟᱴ, ᱟ, ᱟᱲ, ᱦᱟᱴᱟᱲ᱾ ᱟᱦ, ᱟ, ᱟᱴ, ᱟ, ᱟᱲ, ᱦᱟᱴᱟᱲ᱾ ᱦᱟᱴᱟᱲ ᱪᱟ᱾ ᱦᱟᱴᱟᱲ ᱪᱟ᱾ ᱟᱦ, ᱟ, ᱟᱴ, ᱟ, ᱟᱲ᱾ ᱟᱦ, ᱟ, ᱟᱴ, ᱟ, ᱟᱲ᱾ ᱟᱪ, ᱟ᱾ ᱟᱪ, ᱟ᱾ ᱦᱟᱴᱟᱲ ᱪᱟ᱾ ᱦᱟᱴᱟᱲ ᱪᱟ᱾ ᱦᱟᱲᱟ᱾ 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 ᱟᱦ, ᱟ, ᱟᱲ, ᱟ, ᱦᱟᱲᱟ᱾ ᱟᱦ, ᱟ, ᱟᱲ, ᱟ, ᱦᱟᱲᱟ᱾ ᱦᱟᱴᱟᱲ ᱥᱟ᱾ ᱦᱟᱴᱟᱲ ᱥᱟ᱾ ᱟᱦ, ᱟ, ᱟᱴ, ᱟ, ᱟᱲ᱾ ᱟᱦ, ᱟ, ᱟᱴ, ᱟ, ᱟᱲ᱾ ᱟᱥ, ᱟ᱾ ᱟᱥ, ᱟ᱾ ᱦᱟᱴᱟᱲ ᱥᱟ᱾